ᱦᱮᱸ᱾ ᱡᱚᱦᱟᱨ ᱜᱮ ᱥᱟᱱᱟᱢ ᱠᱚ᱾ ᱛᱤᱦᱤᱧ ᱫᱚᱞᱮ ᱦᱮᱡ ᱠᱟᱱᱟ ᱠᱟᱱᱛᱟ ᱟᱹᱛᱩ, ᱱᱚᱛᱮ ᱴᱚᱯ ᱪᱟᱪᱤ ᱫᱷᱟᱱᱵᱟᱫᱽ ᱥᱮᱫ᱾ ᱛᱤᱦᱤᱧ ᱫᱚ ᱯᱨᱳᱜᱨᱟᱢ ᱦᱮᱱᱟᱜ ᱛᱟᱞᱮᱭᱟ᱾ ᱟᱨ ᱦᱚᱞᱟ ᱫᱚ ᱚᱠᱟᱨᱮ ᱛᱟᱦᱮᱸ ᱞᱮᱱᱟ ᱯᱨᱳᱜᱨᱟᱢ? ᱦᱚᱞᱟ ᱛᱟᱦᱮᱸ ᱞᱮᱱᱟ ᱚᱱᱛᱮ ᱠᱚᱡᱨᱚᱢ ᱞᱩᱠᱩᱭᱟ᱾ ᱠᱚᱡᱨᱚᱢ ᱞᱩᱠᱩᱭᱟ, ᱯᱮᱴᱨᱮᱵᱟᱥ ᱥᱩᱨ᱾ ᱟᱨ ᱛᱤᱦᱤᱧ ᱫᱚ ᱱᱚᱰᱮ ᱯᱨᱳᱜᱨᱟᱢ ᱢᱮᱱᱟᱜᱼᱟ᱾ ᱛᱚ ᱡᱚᱛᱚᱱᱟᱜ ᱞᱮ ᱩᱫᱩᱜ ᱟᱯᱮᱭᱟ, ᱪᱮᱫ ᱞᱮᱠᱟ ᱯᱨᱳᱜᱨᱟᱢ ᱦᱩᱭᱩᱜ ᱛᱟᱞᱮᱭᱟ ᱦᱟᱸᱜ, ᱪᱮᱫ ᱞᱮᱠᱟ ᱵᱟᱝ᱾ ᱛᱚ ᱵᱩᱨᱩ ᱫᱤᱥᱚᱢ ᱮᱞᱟᱠᱟ ᱠᱟᱱ ᱜᱮᱭᱟ ᱱᱚᱣᱟ ᱠᱚᱨᱮ ᱫᱚ᱾ ᱵᱟᱹᱭᱦᱟᱹᱲ ᱠᱟᱱ ᱜᱮᱭᱟ, ᱯᱨᱮᱥᱱᱟᱛᱷ ᱯᱟᱦᱟᱲ ᱥᱩᱨ᱾ ᱨᱮᱭᱟᱲ ᱫᱚ ᱵᱩᱡᱩᱜ ᱠᱟᱱ ᱜᱮᱭᱟ ᱠᱟᱹᱴᱤᱡ, ᱢᱚᱛᱞᱚᱵ ᱵᱟᱹᱭᱦᱟᱹᱲ ᱫᱤᱥᱚᱢ ᱠᱟᱱᱟ ᱥᱮ, ᱢᱤᱫᱴᱤᱡ ᱚᱱᱟ ᱥᱩᱨ ᱠᱚᱨᱮ ᱠᱷᱮᱛ ᱱᱟᱞᱟ ᱠᱚ ᱦᱮᱱᱟᱜᱼᱟ᱾ ᱛᱚ ᱱᱚᱜᱼᱚᱭ ᱯᱮ ᱧᱮᱞᱮᱫ ᱛᱟᱞᱮᱭᱟ ᱠᱷᱮᱛ ᱴᱟᱺᱰᱤ ᱠᱚ, ᱟᱨᱚ ᱞᱟᱦᱟ ᱥᱮᱫ ᱧᱮᱞ ᱯᱮ ᱪᱮᱫ ᱞᱮᱠᱟ ᱦᱮᱱᱟᱜᱼᱟ᱾ ᱞᱮᱰᱤᱥ ᱜᱨᱩᱯ ᱠᱚ᱾ ᱦᱮᱸ, ᱞᱮᱰᱤᱥ ᱜᱨᱩᱯ ᱠᱚ᱾ ᱦᱚᱸᱞᱮ ᱥᱮᱴᱮᱨ ᱟᱠᱟᱱᱟ᱾ ᱦᱮᱸ, ᱱᱩᱭ ᱛᱟᱞᱮ ᱟᱞᱮ ᱨᱮᱱ ᱵᱟᱡᱟ ᱢᱟᱹᱞᱤᱠ, ᱱᱩᱭ ᱜᱮ, ᱱᱩᱭᱟᱜ ᱜᱮ ᱵᱟᱡᱟ ᱦᱮᱱᱟᱜ ᱛᱟᱭᱟ᱾ ᱟᱨ ᱱᱚᱣᱟ ᱜᱟᱹᱰᱤ ᱛᱮᱜᱮ ᱞᱮ ᱫᱟᱬᱟ ᱵᱟᱲᱟᱭ ᱛᱟᱦᱮᱱᱟ᱾ ᱱᱚᱣᱟ ᱫᱚ ᱟᱞᱮᱭᱟᱜ ᱜᱮ ᱜᱟᱹᱰᱤ ᱠᱟᱱ ᱛᱟᱞᱮ ᱜᱮᱭᱟ, ᱟᱨ ᱯᱟᱨᱥᱚᱱᱟᱞᱤ᱾ ᱟᱨ ᱟᱨᱚ ᱢᱤᱫᱴᱮᱡ ᱜᱟᱹᱰᱤ ᱦᱮᱱᱟᱜ ᱛᱟᱞᱮᱭᱟ ᱤᱱᱠᱟ ᱜᱮ ᱥᱩᱨ ᱥᱩᱯᱩᱨ ᱠᱚ ᱞᱟᱹᱜᱤᱫ᱾ ᱟᱨ ᱦᱟᱱᱛᱮ ᱠᱚ ᱪᱟᱞᱟᱣᱮᱱ ᱛᱟᱞᱮᱭᱟ ᱞᱮᱰᱤᱥ ᱴᱤᱢ, ᱛᱤᱱ ᱥᱟᱶᱛᱮ ᱠᱚ ᱦᱮᱡ ᱠᱟᱱᱟ᱾ ᱛᱚ ᱩᱱᱠᱩ ᱫᱚᱠᱚ ᱪᱟᱞᱟᱣᱮᱱᱟ ᱜᱟᱰᱟ, ᱛᱚ ᱟᱞᱮ ᱫᱚ ᱦᱮᱱᱟᱜ ᱞᱮᱭᱟ᱾ ᱛᱚ ᱱᱚᱣᱟ ᱥᱟᱢᱟᱱ ᱠᱚ ᱦᱮᱱᱟᱜᱼᱟ, ᱛᱚ ᱱᱚᱣᱟ ᱠᱚ ᱥᱟᱢᱟᱱ ᱠᱚ ᱥᱮᱴ ᱦᱩᱭᱩᱜᱼᱟ, ᱪᱮᱫᱟᱜ ᱠᱤ ᱰᱷᱮᱨ ᱫᱮᱨᱤ ᱠᱟᱱᱟ, ᱛᱚ ᱚᱱᱟ ᱠᱟᱭᱛᱮ᱾ ᱟᱹᱰᱤ ᱞᱮ ᱵᱤᱞᱚᱢ ᱟᱠᱟᱱᱟ, ᱟᱹᱰᱤ ᱜᱟᱱ, ᱟᱹᱰᱤ ᱰᱷᱮᱨ ᱞᱮ ᱵᱤᱞᱚᱢ ᱮᱱᱟ᱾ ᱮᱱᱟᱝ ᱠᱷᱚᱱᱟᱜ ᱯᱷᱳᱱ ᱯᱷᱳᱱ ᱛᱮ ᱠᱚᱢ ᱥᱮ ᱠᱚᱢ 100 ᱵᱟᱨ ᱠᱚ ᱯᱷᱳᱱᱟᱫ ᱞᱮᱭᱟ, ᱞᱮᱠᱤᱱ ᱨᱤᱥᱤᱵᱷ ᱵᱟᱞᱮ ᱨᱤᱥᱤᱵᱷ ᱫᱟ᱾ ᱨᱤᱥᱤᱵᱷ ᱵᱟᱝ᱾ ᱠᱤᱱᱛᱩ ᱨᱤᱥᱤᱵᱷ ᱠᱟᱛᱮ ᱞᱮ ᱞᱟᱭᱤᱵᱷ ᱠᱟᱱ ᱟᱭᱢᱟ ᱡᱷᱟᱹᱞ, ᱫᱚᱢᱮ ᱡᱷᱟᱹᱞ, ᱴᱚᱯ ᱪᱟᱪᱤ ᱠᱷᱚᱱ ᱠᱚᱢ ᱥᱮ ᱠᱚᱢ 10 ᱠᱤᱞᱳᱢᱤᱴᱟᱨ ᱵᱷᱤᱛᱤᱨ ᱥᱮᱫ ᱱᱚᱛᱮ ᱞᱮ ᱵᱚᱞᱚ ᱟᱠᱟᱱᱟ᱾ ᱛᱚ ᱠᱚᱱᱴᱤᱱᱤᱭᱩ ᱤᱱᱠᱟ ᱜᱮ ᱛᱟᱦᱮᱱ ᱯᱮ ᱟᱞᱮ ᱵᱷᱤᱰᱤᱭᱳ ᱨᱮ, ᱡᱟ ᱠᱤᱪᱷᱩ ᱞᱮ ᱩᱫᱩᱜ ᱫᱟᱲᱮᱭᱟᱯᱮ ᱧᱮᱞ ᱯᱮ᱾ ᱛᱚ ᱢᱟ ᱮᱱᱠᱷᱟᱱ ᱤᱱᱟᱹᱜ ᱜᱮ᱾